ᱱᱚᱜᱼᱚᱭ ᱛᱟᱨᱟ ᱵᱤᱴᱤ ᱡᱤᱡᱟᱹᱜ ᱠᱟᱱᱟᱭ᱾ ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ ᱟᱨ ᱢᱤᱫᱴᱤᱡ ᱱᱟᱣᱟ ᱵᱞᱚᱜ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱟᱞᱮ ᱥᱮᱫ ᱫᱚ ᱫᱟᱜ ᱮ ᱧᱩᱨᱮᱜᱼᱟ᱾ ᱨᱤᱢᱤᱞ ᱟᱠᱟᱫ ᱯᱩᱨᱟᱹ, ᱦᱚᱞᱟ ᱢᱟᱫᱷᱮᱨ ᱦᱚᱸᱭ ᱨᱤᱢᱤᱞ ᱞᱮᱫ ᱜᱮᱭᱟ, ᱟᱫᱚ ᱛᱮᱦᱮᱧ ᱫᱚ ᱫᱟᱜ ᱮ ᱧᱩᱨ ᱩᱛᱟᱹᱨᱮᱜᱼᱟ᱾ ᱨᱟᱪᱟ ᱠᱚ ᱯᱩᱨᱟᱹ ᱚᱫᱟ ᱟᱠᱟᱱᱟ, ᱚᱱᱮ ᱚᱱᱠᱟ᱾ ᱛᱟᱦᱞᱮ ᱨᱟᱪᱟ ᱠᱚ ᱡᱚᱜ ᱵᱟᱲᱟᱭᱮᱜᱼᱟ ᱱᱤᱛᱚᱜ ᱫᱚ᱾ ᱦᱟᱱᱮ ᱥᱤᱢ ᱚᱱᱛᱮ ᱢᱟ ᱦᱟᱱᱮ ᱪᱩᱞᱦᱟᱹ ᱠᱚᱭ ᱞᱩᱸᱰᱟᱹ ᱜᱚᱫ ᱟᱠᱟᱫᱼᱟ ᱱᱟᱦᱟᱜ ᱛᱟᱵᱚᱱ᱾ ᱟᱨ ᱩᱛᱩᱭᱮᱫᱼᱟ ᱛᱟᱞᱮ ᱵᱮᱴᱟ ᱵᱟᱵᱟ ᱴᱷᱟᱱᱰᱟ ᱴᱷᱟᱱᱰᱟ ᱠᱩᱞ ᱠᱩᱞ ᱢᱚᱜᱽ ᱨᱮ ᱟᱹᱨᱩᱵᱮᱜᱼᱟᱭ᱾ ᱟᱨ ᱥᱮᱸᱜᱮᱞ ᱫᱚ ᱯᱩᱨᱟᱹ ᱡᱩᱞ ᱟᱠᱟᱫᱼᱟᱭ᱾ ᱟᱨ ᱤᱧ ᱫᱩᱧ ᱫᱟᱹᱛᱟᱹᱱᱤᱜ ᱞᱟᱹᱜᱤᱫ, ᱱᱚᱜᱼᱚᱭ ᱫᱟᱹᱛᱟᱹᱱᱤ᱾ ᱛᱮᱦᱮᱧ ᱫᱚ ᱱᱤᱢ ᱛᱤᱧ ᱫᱟᱹᱛᱟᱹᱱᱤᱜ ᱠᱟᱱᱟ᱾ ᱩᱛᱩ ᱪᱚᱸᱫᱟ ᱠᱚ ᱯᱟᱹᱨᱤ ᱟᱠᱟᱫ ᱞᱤᱧᱟ, ᱚᱱᱟᱛᱮ ᱫᱟᱹᱛᱟᱹᱱᱤ ᱜᱚᱫᱚᱜ ᱠᱟᱱᱟ᱾ ᱠᱷᱟᱸᱡᱚ ᱜᱚᱫ ᱠᱮᱜᱼᱟᱭ᱾ ᱪᱮᱫ ᱩᱛᱩᱭᱮᱜᱼᱟ? ᱡᱟᱰᱟ᱾ ᱢᱟᱹᱨᱤᱪ ᱫᱚ ᱵᱟᱢ ᱮᱢ ᱟᱠᱟᱜᱼᱟ? ᱢᱟᱹᱨᱤᱪ ᱫᱚ ᱵᱟᱭ ᱮᱢ ᱟᱠᱟᱜᱼᱟ᱾ ᱫᱟᱹᱛᱟᱹᱱᱤ ᱠᱟᱛᱮᱫ ᱤᱧ ᱦᱩᱭ ᱜᱚᱫ ᱮᱱᱟ, ᱟᱹᱨᱩᱵ ᱯᱷᱩᱨᱪᱟᱹ ᱜᱚᱫ ᱮᱱᱟᱹᱧ, ᱦᱩᱛᱩᱢ ᱵᱟᱲᱟᱭᱮᱱᱟᱹᱧ᱾ ᱟᱨ ᱵᱤᱴᱤ ᱚᱱᱛᱮ ᱨᱮ ᱫᱩᱲᱩᱵ ᱟᱠᱟᱱᱟᱭ, ᱩᱱᱤ ᱚᱱᱛᱮ ᱨᱮ᱾ ᱟᱨ ᱦᱟᱸᱰᱮ ᱩᱛᱩ ᱛᱟᱵᱚᱱ ᱤᱥᱤᱱ ᱜᱚᱫ ᱠᱮᱜᱼᱟ᱾ ᱫᱟᱠᱟ ᱱᱤᱛᱚᱜ ᱞᱮ ᱡᱚᱢ ᱵᱟᱲᱟ ᱜᱚᱫ ᱞᱮᱜᱮ, ᱩᱛᱩ ᱞᱮ ᱤᱥᱤᱱ ᱠᱮᱜᱼᱟ᱾ ᱱᱚᱜᱼᱚ ᱱᱚᱰᱮ ᱛᱮᱦᱮᱧ ᱫᱚᱠᱚ ᱡᱚᱢ ᱜᱚᱫ ᱠᱮᱜᱼᱟ, ᱢᱮᱨᱚᱢ ᱠᱚ ᱵᱚᱞᱚ ᱞᱮᱱ ᱱᱤᱛᱚᱜ ᱫᱷᱟᱨᱟ ᱛᱟᱦᱮᱸᱫ ᱱᱚᱜᱼᱚ ᱱᱚᱣᱟ ᱠᱚᱨᱮ᱾ ᱱᱚᱜᱼᱚᱭ ᱛᱟᱨᱟ ᱠᱚ ᱡᱚᱢ ᱠᱮᱜᱼᱟ ᱱᱚᱰᱮ, ᱢᱮᱨᱚᱢ ᱠᱚ ᱵᱚᱞᱚ ᱞᱮᱱᱟ᱾ ᱟᱞᱮ ᱢᱟ ᱫᱟᱠᱟ ᱞᱮ ᱡᱚᱢᱮᱜᱼᱟ ᱛᱟᱦᱮᱱᱚᱜ, ᱟᱨ ᱱᱚᱛᱮ ᱨᱮᱫᱚ ᱠᱚ ᱵᱚᱞᱚ ᱦᱟᱱᱛᱟᱲ ᱜᱚᱫ ᱟᱠᱟᱱᱟ, ᱵᱟᱞᱮ ᱥᱤᱧ ᱞᱮᱜᱼᱟ ᱛᱟᱦᱮᱱᱚᱜ ᱢᱟᱹᱞᱤ ᱵᱟᱦᱟ ᱱᱚᱝᱠᱟᱛᱮ᱾ ᱟᱨ ᱱᱚᱜᱼᱚ ᱱᱚᱰᱮᱱᱟᱜ ᱦᱚᱸᱠᱚ ᱡᱚᱢ ᱜᱚᱫ ᱠᱮᱜᱼᱟ᱾ ᱱᱚᱜᱼᱚ ᱱᱚᱣᱟ ᱢᱟ ᱛᱟᱵᱚᱱ ᱢᱟᱱᱤ ᱯᱞᱟᱱᱴ, ᱟᱨ ᱱᱚᱜᱼᱚ ᱱᱚᱰᱮ ᱫᱚ ᱱᱩᱜᱼᱩ ᱱᱩᱭ ᱦᱚᱸᱠᱚ ᱡᱚᱢ ᱠᱟᱫᱮᱭᱟ ᱠᱚ᱾ ᱱᱚᱜᱼᱚᱭ ᱛᱚᱨᱟ ᱡᱟᱰᱟ ᱡᱚᱢ ᱠᱮᱜᱼᱟ ᱠᱚ᱾ ᱱᱚᱜᱼᱚᱭ ᱱᱩᱭ ᱫᱚ ᱥᱚᱱᱛᱚᱨᱟ ᱫᱟᱨᱮ ᱠᱷᱚᱱᱟᱜ ᱢᱟᱨᱟᱝ ᱜᱚᱫ ᱦᱩᱭᱱᱟ᱾ 5 ᱥᱟᱞ ᱨᱮᱜᱮ ᱟᱹᱰᱤ ᱥᱮᱬᱟ ᱜᱚᱫ ᱮᱱᱟ ᱱᱚᱜᱼᱚᱭ ᱛᱚᱨᱟ᱾ ᱥᱮᱛᱟᱜ ᱢᱟ ᱛᱟᱦᱮᱱᱚᱜ ᱡᱟᱰᱟ ᱞᱮ ᱩᱛᱩ ᱞᱮᱜᱼᱟ, ᱟᱨ ᱱᱤᱛᱚᱜ ᱫᱚ ᱟᱹᱭᱩᱵ ᱫᱚ ᱱᱟᱦᱟᱜ ᱜᱷᱟᱱᱴᱟᱲ ᱞᱮ ᱩᱛᱩᱭᱮᱜᱼᱟ᱾ ᱟᱹᱜᱩ ᱠᱮᱜᱼᱟᱭ ᱱᱤᱛᱚᱜ ᱜᱮ ᱚᱸᱰᱮ ᱥᱟᱭᱠᱮᱞ ᱫᱚᱦᱚ ᱠᱟᱛᱮᱫ, ᱟᱹᱨᱩᱵ ᱵᱟᱲᱟ ᱠᱟᱛᱮᱫ ᱱᱟᱦᱟᱜ ᱱᱤᱛᱚᱜ ᱚᱱᱛᱮ ᱵᱟᱲᱜᱮ ᱥᱮᱫ ᱨᱮ ᱩᱨ ᱞᱟᱹᱜᱤᱫ ᱱᱟᱦᱟᱜ, ᱚᱱᱛᱮ ᱨᱮᱜᱮ ᱱᱟᱦᱟᱜ ᱵᱚᱱ ᱧᱮᱞᱮᱭᱟ᱾ ᱱᱤᱛᱚᱜ ᱵᱟᱲᱜᱮ ᱥᱮᱫ ᱤᱧ ᱦᱮᱡ ᱜᱚᱫ ᱟᱠᱟᱱᱟ ᱟᱨ ᱱᱤᱛᱚᱜ ᱱᱚᱛᱮ ᱨᱮ ᱜᱷᱟᱱᱴᱟᱲᱮ ᱩᱨᱮᱜᱼᱟ ᱵᱮᱴᱟ ᱵᱟᱵᱩ᱾ ᱫᱮᱠᱷᱟᱣ ᱟᱯᱮ ᱠᱟᱹᱱᱟᱹᱧ᱾ ᱱᱚᱜᱼᱚᱭ ᱛᱟᱨᱟ ᱢᱩᱰᱷᱟᱹᱜ ᱨᱮ ᱟᱴᱟᱬᱮ ᱟᱠᱟᱫᱼᱟᱭ᱾ ᱟᱨ ᱱᱚᱜᱼᱚ ᱱᱚᱣᱟ ᱛᱷᱟᱹᱨᱤ ᱨᱮᱫᱚ ᱚᱱᱮ ᱥᱩᱱᱩᱢᱮ ᱮᱢ ᱟᱠᱟᱫᱼᱟ ᱠᱟᱹᱡ ᱫᱷᱟᱨᱟ, ᱟᱞᱚ ᱞᱟᱴᱷᱟᱜ ᱞᱟᱹᱜᱤᱫ ᱚᱸᱰᱮ᱾ ᱟᱫᱚ ᱱᱚᱜᱼᱚ ᱱᱚᱛᱮ ᱨᱮ ᱱᱟᱦᱟᱜ ᱞᱤᱧ ᱪᱷᱩᱴᱟᱹᱣ ᱟᱠᱟᱱᱟ ᱱᱟᱦᱟᱜ, ᱤᱧ ᱫᱩᱧ ᱫᱩᱲᱩᱵ ᱟᱠᱟᱱᱟ᱾ ᱟᱨ ᱚᱸᱰᱮ ᱩᱨᱮᱜᱼᱟᱭ ᱛᱟᱵᱚᱱ ᱱᱟᱦᱟᱜ᱾ ᱟᱨ ᱛᱮᱦᱮᱧ ᱫᱚ ᱱᱟᱦᱟᱜ ᱟᱹᱭᱩᱵ ᱞᱮ ᱩᱛᱩᱭᱟ ᱱᱟᱦᱟᱜ ᱜᱷᱟᱱᱴᱟᱲ᱾ ᱦᱟᱸᱰᱮ ᱠᱷᱚᱱᱮ ᱟᱹᱜᱩ ᱟᱠᱟᱫᱼᱟ ᱱᱟᱦᱟᱜ, ᱠᱤᱨᱤᱧ ᱫᱚ ᱵᱟᱞᱮ ᱠᱤᱨᱤᱧ ᱟᱠᱟᱫᱼᱟ᱾ ᱦᱟᱸᱰᱮ ᱱᱟᱦᱟᱜ ᱡᱩᱫᱤ ᱱᱟᱦᱟᱜ ᱡᱟᱦᱟᱸ ᱛᱤᱥ ᱞᱤᱧ ᱪᱟᱞᱟᱜᱼᱟ ᱱᱟᱦᱟᱜ, ᱦᱟᱸᱰᱮᱱᱟᱜ ᱚᱲᱟᱜ ᱱᱟᱦᱟᱜ ᱞᱤᱧ ᱫᱮᱠᱷᱟᱣ ᱟᱯᱮᱭᱟ ᱱᱟᱦᱟᱜ, ᱟᱞᱮᱭᱟᱜ ᱯᱟᱨᱢᱟᱱᱮᱱᱴ᱾ ᱯᱟᱨᱢᱟᱱᱮᱱᱴ ᱚᱲᱟᱜ, ᱱᱚᱰᱮ ᱫᱚ ᱯᱟᱨᱢᱟᱱᱮᱱᱴ ᱫᱚ ᱵᱟᱝ ᱠᱟᱱᱟ᱾ ᱱᱚᱣᱟ ᱫᱚ ᱟᱹᱞᱤᱧᱟᱜ ᱚᱲᱟᱜ, ᱟᱹᱞᱤᱧᱟᱜ ᱡᱟᱱᱟᱢ ᱚᱲᱟᱜ ᱠᱟᱱᱟ᱾ ᱟᱫᱚ ᱱᱚᱰᱮ ᱜᱮ ᱦᱮᱱᱟᱜ ᱞᱮ ᱚᱥᱩᱵᱤᱫᱷᱟ ᱤᱫᱤ ᱛᱮ᱾ ᱛᱤᱱᱟᱹᱜ, 5 ᱥᱟᱞ ᱜᱟᱱ ᱵᱚᱱ ᱦᱩᱭᱱᱟ, ᱦᱮᱸ ᱪᱮ? 5 ᱥᱟᱞ ᱜᱟᱱ ᱜᱮᱞᱮ ᱦᱩᱭᱱᱟ ᱱᱚᱰᱮ ᱢᱮᱱᱟᱜ ᱞᱮᱭᱟ᱾ ᱟᱫᱚ ᱱᱚᱰᱮ ᱜᱮ ᱱᱟᱦᱟᱜ ᱞᱮ ᱛᱟᱦᱮᱸ ᱦᱟᱛᱟᱲᱚᱜ ᱠᱟᱱᱟ᱾ ᱛᱮᱦᱮᱧ ᱫᱚ ᱚᱲᱟᱜ ᱨᱮᱜᱮ ᱢᱮᱱᱟᱜ ᱞᱮᱭᱟ᱾ ᱛᱮᱦᱮᱧ ᱢᱟ ᱮᱱᱟᱝ ᱦᱚᱸ ᱧᱩᱨᱮᱫ ᱜᱮ ᱛᱟᱦᱮᱸᱫ, ᱱᱤᱛᱚᱝ ᱫᱚᱭ ᱯᱷᱟᱫᱟ ᱟᱠᱟᱜᱼᱟ᱾ ᱟᱫᱚ ᱛᱮᱦᱮᱧ ᱢᱳᱥᱚᱢ ᱟᱹᱰᱤ ᱵᱮᱥ ᱵᱩᱡᱷᱟᱹᱜ ᱠᱟᱱᱟ, ᱵᱟᱨᱦᱮ ᱠᱚᱨᱮ ᱜᱮ ᱢᱮᱱᱟᱜ ᱞᱮᱭᱟ᱾ ᱵᱤᱴᱤ ᱫᱚᱭ ᱡᱚᱜ ᱦᱩᱭ ᱠᱮᱜᱼᱟ ᱛᱟᱞᱮ, ᱩᱱᱤ ᱢᱤᱫ ᱰᱚᱸᱰᱮᱠ ᱮ ᱪᱟᱞᱟᱣ ᱞᱮᱱᱟ ᱜᱷᱟᱱᱴᱟᱲ ᱟᱹᱜᱩ᱾ ᱥᱮᱴᱮᱨ ᱦᱩᱭ ᱠᱮᱫ ᱢᱮ ᱫᱚ᱾ ᱥᱮᱴᱮᱨ ᱦᱩᱭ ᱠᱤᱫᱤᱧᱟᱭ ᱢᱮᱱᱮᱜᱼᱟ ᱵᱤᱴᱤ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫ ᱠᱟᱜ ᱠᱟᱱᱟ᱾ ᱟᱨᱦᱚᱸ ᱵᱚᱱ ᱧᱟᱯᱟᱢᱟ ᱱᱟᱣᱟ ᱵᱞᱚᱜ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱥᱟᱵᱥᱠᱨᱟᱭᱤᱵ ᱠᱟᱜ ᱯᱮ᱾